ᱟᱠᱟᱥᱵᱟᱱᱤ, ᱠᱳᱞᱠᱟᱛᱟ᱾ ᱜᱤᱛᱟᱧᱡᱚᱞᱤ ᱩᱪᱷᱟᱹᱱ ᱛᱟᱞᱢᱟ ᱠᱷᱚᱱ 456.6 ᱢᱤᱴᱟᱨ ᱨᱮ ᱮᱦᱚᱵ ᱮᱱᱟ ᱥᱟᱱᱛᱟᱲᱤ ᱟᱠᱷᱲᱟ᱾ ᱛᱮᱦᱮᱧ ᱱᱤᱛᱚᱜᱟᱜ ᱟᱠᱷᱲᱟ ᱨᱮᱱᱟᱜ ᱮᱛᱚᱦᱚᱵ ᱨᱮᱫᱚ ᱟᱸᱡᱚᱢ ᱯᱮ ᱵᱟᱦᱟᱢᱟᱹᱭ ᱠᱳᱥᱚᱞᱞᱟ ᱦᱟᱸᱥᱫᱟ ᱟᱨ ᱥᱟᱶᱛᱮᱱ ᱠᱚᱣᱟᱜ ᱞᱟᱜᱽᱲᱮ ᱥᱮᱨᱮᱧ᱾ ᱥᱮᱨᱮᱧ ᱨᱮᱫᱚ ᱵᱟᱦᱟᱢᱟᱹᱭ ᱠᱳᱥᱚᱞᱞᱟ ᱦᱟᱸᱥᱫᱟ᱾ ᱵᱟᱦᱟᱢᱟᱹᱭ ᱠᱳᱥᱚᱞᱭᱟ ᱦᱟᱸᱥᱫᱟ ᱟᱨ ᱥᱟᱶᱛᱮᱱ ᱠᱚᱣᱟᱜ ᱞᱟᱜᱽᱲᱮ ᱥᱮᱨᱮᱧ ᱯᱮ ᱟᱸᱡᱚᱢ ᱠᱮᱫᱟ᱾ ᱥᱮᱨᱮᱧ ᱨᱮᱫᱚᱭ ᱛᱟᱦᱮᱸ ᱠᱟᱱᱟ ᱵᱟᱦᱟᱢᱟᱹᱭ ᱠᱳᱥᱚᱞᱭᱟ ᱦᱟᱸᱥᱫᱟ᱾ ᱟᱠᱟᱥᱵᱟᱱᱤ ᱠᱳᱞᱠᱟᱛᱟ᱾ ᱟᱨ ᱢᱤᱫ ᱜᱷᱟᱹᱲᱤ ᱠᱷᱟᱱ ᱜᱮ ᱩᱪᱷᱟᱹᱱᱚᱜᱼᱟ ᱠᱷᱚᱵᱚᱨ᱾ ᱟᱠᱟᱥᱵᱟᱱᱤ ᱠᱳᱞᱠᱟᱛᱟ, ᱠᱷᱚᱵᱚᱨ ᱯᱟᱲᱦᱟᱣᱮᱫ ᱟᱹᱧ ᱫᱷᱚᱱᱚᱱᱡᱚᱭ ᱥᱚᱨᱮᱱ᱾ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ ᱫᱚ ᱛᱮᱦᱮᱧ ᱟᱥᱟᱢ ᱨᱮᱱᱟᱜ ᱞᱳᱠᱯᱨᱤᱭᱚ ᱜᱳᱯᱤᱱᱟᱛᱷ ᱵᱚᱨᱫᱳᱞᱳᱭ ᱡᱮᱜᱮᱛᱟᱹᱨᱤ ᱩᱰᱟᱹᱱ ᱜᱷᱟᱹᱴᱤ ᱨᱮ ᱱᱟᱣᱟᱱ ᱴᱟᱨᱢᱤᱱᱟᱞ ᱵᱷᱚᱵᱚᱱ ᱮ ᱩᱰᱷᱟᱹᱣ ᱥᱟᱹᱜᱩᱱ ᱠᱮᱫᱟ᱾ ᱯᱚᱱᱚᱛ ᱨᱤᱱᱤᱡ ᱯᱩᱭᱞᱩ ᱢᱩᱠᱷᱭᱚᱢᱚᱱᱛᱨᱤ ᱜᱳᱯᱤᱱᱟᱛᱷ ᱵᱚᱨᱫᱳᱞᱳᱭᱟᱜ 20 ᱯᱷᱩᱴ ᱩᱥᱩᱞ ᱢᱩᱴᱷᱟᱹᱱ ᱮ ᱥᱟᱢᱟᱝ ᱥᱚᱫᱚᱨ ᱠᱮᱫᱟ ᱢᱟᱱᱚᱛᱟᱱ ᱢᱳᱫᱤ ᱫᱚ᱾ ᱡᱟᱱᱟᱨᱣᱟ ᱨᱮ ᱩᱱᱤ ᱫᱚᱭ ᱢᱮᱱ ᱠᱮᱫᱟ, ᱟᱥᱟᱢ ᱨᱮ ᱛᱮᱦᱮᱧ ᱩᱛᱱᱟᱹᱣ ᱨᱮᱱᱟᱜ ᱢᱤᱫ ᱱᱟᱣᱟᱱ ᱡᱚᱠᱷᱮᱡ ᱮᱦᱚᱵ ᱮᱱᱟ ᱟᱨ ᱱᱚᱣᱟ ᱩᱛᱱᱟᱹᱣ ᱫᱚ ᱮᱠᱮᱱ ᱟᱥᱟᱢ ᱨᱮᱱᱟᱜ ᱥᱩᱢᱩᱝ ᱫᱚ ᱵᱟᱝ, ᱵᱤᱪᱠᱚᱢ ᱥᱟᱱᱟᱢ ᱩᱛᱛᱚᱨ ᱯᱩᱨᱵᱟᱧᱪᱚᱞ ᱞᱟᱹᱜᱤᱫ ᱞᱟᱹᱠᱛᱤ ᱨᱮ ᱯᱟᱲᱟᱜᱼᱟ᱾ ᱢᱟᱱᱚᱛᱟᱱ ᱢᱳᱫᱤ ᱫᱚ ᱟᱨᱦᱚᱸᱭ ᱢᱮᱱ ᱛᱚᱨᱟ ᱠᱮᱫᱟ, ᱯᱚᱱᱚᱛ ᱨᱮ ᱰᱚᱵᱚᱞ ᱤᱧᱡᱤᱱ ᱥᱚᱨᱠᱟᱨᱟᱜ ᱛᱤ ᱥᱟᱵ ᱠᱟᱛᱮ ᱯᱩᱱᱟᱹᱭ ᱵᱨᱚᱦᱢᱚᱯᱩᱛᱨᱚ ᱨᱮᱱᱟᱜ ᱞᱤᱸᱜᱤᱱ ᱫᱟᱜ ᱞᱮᱠᱟ ᱩᱛᱱᱟᱹᱣ ᱨᱮᱱᱟᱜ ᱦᱮᱞᱠᱟᱣ ᱞᱤᱸᱜᱤᱱ ᱠᱟᱱᱟ᱾ ᱠᱚᱝᱜᱨᱮᱥ ᱟᱢᱚᱞ ᱨᱮ ᱟᱥᱟᱢ ᱜᱷᱟᱞᱚᱜ ᱥᱟᱱᱟᱢ ᱩᱛᱛᱚᱨ ᱯᱩᱨᱵᱟᱧᱪᱚᱞ ᱨᱮ ᱟᱠᱚᱣᱟᱜ ᱟᱹᱭᱫᱟᱹᱨ ᱨᱮᱱᱟᱜ ᱛᱟᱹᱞᱠᱟᱹ ᱨᱮ ᱵᱟᱝ ᱛᱟᱦᱮᱸ ᱠᱟᱱᱟ ᱢᱮᱱᱛᱮ ᱦᱚᱸ ᱢᱟᱱᱚᱛᱟᱱ ᱢᱳᱫᱤ ᱫᱚᱭ ᱞᱟᱹᱞᱤᱥ ᱟᱠᱟᱫᱟ᱾ ᱢᱮᱱ ᱛᱚᱨᱟ ᱞᱮᱠ ᱠᱟᱱᱟ, ᱯᱚᱪᱷᱤᱢ ᱵᱟᱝᱞᱟ ᱥᱟᱸᱜᱷᱟᱨ ᱢᱩᱪᱟᱹᱫ ᱠᱟᱛᱮ ᱢᱟᱨᱟᱝ ᱢᱚᱱᱛᱨᱤ ᱫᱚ ᱵᱟᱨ ᱢᱟᱦᱟᱨᱤ ᱟᱥᱟᱢ ᱥᱟᱸᱜᱷᱟᱨ ᱨᱮ ᱜᱩᱣᱟᱦᱟᱴᱤ ᱥᱮᱴᱮᱨ ᱟᱠᱟᱱᱟ᱾ ᱥᱟᱸᱜᱷᱟᱨ ᱚᱠᱛᱚ ᱨᱮ ᱢᱟᱨᱟᱝ ᱢᱚᱱᱛᱨᱤ ᱫᱚ 15,600 ᱠᱟᱨᱳᱲ ᱴᱟᱠᱟ ᱠᱷᱚᱱ ᱵᱟᱹᱲᱛᱤ ᱨᱮᱱᱟᱜ ᱟᱭᱢᱟ ᱯᱟᱱᱛᱷᱟ ᱠᱚᱭ ᱩᱰᱷᱟᱹᱣ ᱟᱨᱮ ᱡᱷᱤᱡ ᱥᱟᱹᱜᱩᱱ ᱠᱮᱫᱟ᱾ ᱵᱤᱨᱳᱫᱷᱤ ᱫᱚᱞ ᱱᱮᱛᱟ ᱥᱟᱶ ᱠᱚᱝᱜᱨᱮᱥ ᱱᱮᱛᱟ ᱢᱟᱱᱚᱛᱟᱱ ᱨᱟᱦᱩᱞ ᱜᱟᱱᱫᱷᱤ ᱫᱚ ᱵᱤᱫᱮᱥ ᱨᱮ ᱥᱮᱱ ᱠᱟᱛᱮ ᱵᱷᱟᱨᱚᱛ ᱵᱤᱨᱳᱫᱷᱤ ᱫᱟᱲᱮ ᱴᱷᱮᱡ ᱫᱤᱥᱚᱢ ᱨᱮᱱᱟᱜ ᱮ ᱱᱤᱸᱫᱟᱹ ᱟᱠᱟᱫᱟᱭ ᱢᱮᱱᱛᱮ ᱵᱤᱡᱮᱯᱤ ᱫᱚᱭ ᱞᱟᱹᱞᱤᱥ ᱟᱠᱟᱫᱟ᱾ ᱱᱟᱣᱟ ᱫᱤᱞᱞᱤ ᱨᱮ ᱛᱮᱦᱮᱧ ᱢᱤᱫ ᱠᱷᱚᱵᱚᱨᱤᱭᱟᱹ ᱠᱚᱣᱟᱜ ᱦᱮᱞᱢᱮᱞ ᱨᱮ ᱩᱱᱤ ᱫᱚ ᱫᱚᱞ ᱨᱤᱱᱤᱡ ᱜᱟᱞᱚᱪᱤᱭᱟᱹ ᱜᱚᱣᱨᱚᱵᱽ ᱵᱷᱟᱴᱤᱭᱟ ᱞᱟᱹᱞᱤᱥ ᱠᱟᱛᱮ ᱢᱮᱱ ᱠᱮᱫᱟ, ᱫᱚᱨᱵᱟᱨ ᱪᱟᱞᱟᱜ ᱚᱠᱛᱚ ᱢᱟᱱᱚᱛᱟᱱ ᱜᱟᱱᱫᱷᱤ ᱫᱚ ᱵᱤᱫᱮᱥ ᱥᱟᱸᱜᱷᱟᱨ ᱮ ᱪᱟᱞᱟᱣ ᱞᱮᱱᱟ ᱟᱨ ᱵᱷᱟᱨᱚᱛ ᱵᱤᱨᱳᱫᱷᱤ ᱦᱮᱞᱢᱮᱞ ᱠᱚᱨᱮ ᱦᱟᱸᱰᱮ ᱱᱟᱰᱮ ᱧᱟᱯᱟᱢ ᱮᱱᱟ᱾ ᱩᱱᱤ ᱫᱚᱭ ᱢᱮᱱ ᱠᱮᱫᱟ, ᱵᱤᱨᱳᱫᱷᱤ ᱫᱚᱞ ᱱᱮᱛᱟ ᱥᱟᱶ ᱠᱚᱝᱜᱨᱮᱥ ᱱᱮᱛᱟ ᱞᱮᱛᱟᱲ ᱡᱟᱹᱛᱤᱭᱟᱹᱨᱤ ᱦᱤᱛ ᱟᱨ ᱢᱟᱱᱣᱟᱨᱤ ᱵᱮᱵᱚᱥᱛᱷᱟ ᱫᱚᱭ ᱚᱱᱦᱮᱲᱟ ᱤᱫᱤᱭᱮᱫ ᱠᱟᱱᱟ᱾ ᱵᱟᱝᱞᱟᱫᱮᱥ ᱨᱮᱱᱟᱜ ᱱᱮ ᱜᱷᱟᱹᱲᱤᱠ ᱨᱟᱸᱜᱟᱣ ᱢᱩᱦᱤᱢ ᱫᱤᱥᱟᱹ ᱥᱩᱱᱫᱚᱨᱵᱚᱱ ᱨᱮᱱᱟᱜ ᱫᱟᱜ ᱰᱟᱦᱟᱨ ᱨᱮ ᱟᱹᱰᱤ ᱰᱷᱮᱨ ᱱᱚᱡᱚᱨᱫᱟᱨᱤ ᱵᱟᱲᱦᱟᱣ ᱟᱠᱟᱱᱟ᱾ ᱵᱤᱥᱮᱥ ᱠᱟᱛᱮ ᱡᱳᱨᱫᱟᱨ ᱟᱠᱟᱱᱟ ᱫᱚᱠᱷᱤᱱ 24 ᱯᱚᱨᱜᱚᱱᱟ ᱨᱮᱱᱟᱜ ᱱᱟᱢᱠᱷᱟᱱᱟ ᱵᱞᱚᱠ ᱨᱮᱱᱟᱜ ᱦᱟᱛᱟᱱᱤᱭᱟ ᱫᱚᱣᱟᱱᱤᱭᱟ ᱱᱟᱹᱭ ᱜᱟᱰᱟ ᱨᱮ ᱱᱤᱨᱟᱹᱭ ᱵᱮᱵᱚᱥᱛᱷᱟ᱾ ᱵᱟᱝᱞᱟᱫᱮᱥ ᱡᱮᱜᱮᱛᱟᱹᱨᱤ ᱰᱟᱦᱟᱨ ᱦᱩᱭ ᱟᱠᱟᱱ ᱛᱮ ᱱᱚᱣᱟ ᱱᱟᱹᱭ ᱛᱟᱞᱟᱨᱮ ᱞᱮᱛᱟᱲ ᱵᱟᱝᱞᱟᱫᱮᱥᱤ ᱵᱟᱨᱡᱚ ᱟᱱᱟᱜᱚᱱᱟ ᱠᱟᱱᱟ᱾ ᱱᱚᱣᱟ ᱪᱮᱛᱟᱱ ᱱᱚᱡᱚᱨ ᱫᱚᱦᱚ ᱠᱟᱛᱮ ᱪᱮᱠᱤᱝ ᱩᱨᱤᱡ ᱟᱠᱟᱱᱟ᱾ ᱥᱤᱢᱟᱹ ᱟᱲᱮ ᱱᱚᱣᱟ ᱴᱚᱴᱷᱟ ᱨᱮ ᱱᱤᱨᱟᱹᱭ ᱵᱟᱹᱡᱟᱹᱭ ᱫᱚᱦᱚ ᱞᱟᱹᱜᱤᱫ ᱜᱮ ᱱᱤᱛᱚᱜ ᱥᱟᱥᱚᱱᱤᱭᱟᱹ ᱠᱚᱣᱟᱜ ᱟᱥᱚᱞ ᱡᱚᱥ ᱫᱚ᱾ ᱴᱟᱴᱟ ᱥᱴᱤᱞ ᱠᱳᱞᱠᱟᱛᱟ ᱢᱮᱨᱟᱛᱷᱚᱱ ᱠᱷᱟᱹᱛᱤᱨ ᱜᱟᱯᱟ ᱥᱤᱸᱜᱮ ᱢᱟᱦᱟ ᱦᱤᱞᱚᱜ ᱛᱟᱞᱟᱱ ᱠᱳᱞᱠᱟᱛᱟ ᱨᱮᱱᱟᱜ ᱨᱮᱰ ᱨᱳᱰ ᱜᱷᱟᱞᱚᱜ ᱟᱭᱢᱟ ᱰᱟᱦᱟᱨ ᱵᱚᱱᱫᱚ ᱫᱚᱦᱚ ᱨᱮᱱᱟᱜ ᱠᱟᱛᱷᱟ ᱴᱷᱟᱹᱣᱠᱟᱹ ᱟᱠᱟᱱᱟ᱾ ᱛᱮᱦᱮᱧ ᱧᱤᱫᱟᱹ 11 ᱴᱟᱲᱟᱝ ᱠᱷᱚᱱ ᱜᱟᱯᱟ ᱢᱮᱨᱟᱛᱷᱚᱱ ᱵᱟᱝ ᱢᱩᱪᱟᱹᱫ ᱟᱠᱟᱱ ᱵᱷᱳᱨ ᱨᱮᱰ ᱨᱳᱰ ᱯᱩᱨᱟᱹᱯᱩᱨᱤ ᱵᱚᱱᱫᱚ ᱛᱟᱦᱮᱱᱟ ᱢᱮᱱᱛᱮ ᱠᱳᱞᱠᱟᱛᱟ ᱯᱩᱞᱤᱥ ᱯᱟᱦᱴᱟ ᱠᱷᱚᱱ ᱢᱤᱫ ᱰᱷᱟᱹᱨᱣᱟᱹᱜ ᱛᱟᱞᱟᱛᱮ ᱢᱮᱱ ᱟᱠᱟᱱᱟ᱾ ᱚᱱᱟ ᱵᱮᱜᱚᱨ ᱥᱤᱸᱜᱮ ᱢᱟᱦᱟ ᱥᱮᱛᱟᱜ 4 ᱴᱟᱲᱟᱝ ᱠᱷᱚᱱ ᱛᱤᱠᱤᱱ 1 ᱴᱟᱲᱟᱝ ᱦᱟᱹᱵᱤᱡ ᱢᱮᱭᱳ ᱨᱳᱰ, ᱠᱮᱥᱩᱨᱤᱱᱟ ᱮᱵᱷᱮᱱᱤᱭᱩ, ᱠᱷᱤᱫᱤᱨᱯᱩᱨ ᱨᱳᱰ, ᱞᱟᱵᱷᱟᱥ ᱨᱳᱰ, ᱰᱟᱯᱷᱨᱤᱱ ᱨᱳᱰ, ᱮᱡᱮᱥᱤ ᱵᱳᱥ ᱨᱳᱰ ᱨᱮᱱᱟᱜ ᱢᱤᱫ ᱯᱟᱦᱴᱟ ᱵᱚᱱᱫᱚ ᱛᱟᱦᱮᱱᱟ᱾ ᱱᱚᱣᱟ ᱚᱠᱛᱚ ᱥᱟᱜᱟᱲᱚᱢ ᱫᱚ ᱮᱴᱟᱜ ᱦᱚᱨᱛᱮ ᱟᱹᱪᱩᱨ ᱦᱩᱭᱩᱜᱚᱜᱼᱟ᱾ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ ᱫᱚ 28 ᱰᱤᱥᱮᱢᱵᱚᱨ ᱥᱤᱸᱜᱮ ᱢᱟᱦᱟ ᱦᱤᱞᱚᱜ ᱟᱠᱟᱥᱵᱟᱬᱤ ᱨᱮ ᱢᱚᱱ ᱠᱤ ᱵᱟᱛ ᱟᱠᱷᱲᱟ ᱨᱮ ᱟᱡᱟᱜ ᱩᱭᱦᱟᱹᱨ ᱵᱷᱟᱵᱽᱱᱟ ᱫᱮᱥ ᱵᱤᱫᱮᱥ ᱨᱮᱱ ᱢᱟᱱᱣᱟ ᱠᱚ ᱥᱟᱶ ᱮ ᱦᱟᱹᱯᱟᱹᱴᱤᱧᱟ᱾ ᱱᱚᱣᱟ ᱫᱚ ᱦᱩᱭᱩᱜᱚᱜᱼᱟ ᱪᱟᱸᱫᱚᱠᱤᱭᱟᱹ ᱵᱮᱛᱟᱨ ᱟᱠᱷᱲᱟ ᱨᱮᱱᱟᱜ 129 ᱟᱱᱟᱜ ᱦᱟᱹᱴᱤᱧ᱾ ᱚᱠᱛᱚ 11 ᱴᱟᱲᱟᱝ ᱠᱷᱚᱱ ᱟᱠᱟᱥᱵᱟᱬᱤ ᱟᱨ ᱫᱩᱨᱚᱫᱚᱨᱥᱚᱱ ᱨᱮᱱᱟᱜ ᱥᱟᱱᱟᱢ ᱪᱮᱱᱮᱞ ᱟᱨ ᱟᱠᱟᱥᱵᱟᱬᱤ ᱨᱮᱱᱟᱜ ᱱᱤᱭᱩᱡᱽ ᱚᱱ AIR website, mobile app, ᱢᱟᱨᱟᱝ ᱢᱚᱱᱛᱨᱤ ᱫᱚᱯᱛᱚᱨ, ᱠᱷᱚᱵᱚᱨ ᱟᱨ ᱩᱪᱷᱟᱹᱱ ᱢᱚᱱᱛᱨᱚᱠ ᱨᱮᱱᱟᱜ ᱣᱮᱵᱥᱟᱭᱤᱴ ᱥᱟᱶ ᱤᱭᱩᱴᱤᱭᱩᱵᱽ ᱨᱮᱦᱚᱸ ᱢᱚᱱ ᱠᱤ ᱵᱟᱛ ᱩᱪᱷᱟᱹᱱᱚᱜᱼᱟ᱾ ᱦᱤᱱᱫᱤ ᱛᱮ ᱱᱚᱣᱟ ᱟᱠᱷᱲᱟ ᱩᱪᱷᱟᱹᱱ ᱛᱟᱭᱚᱢ ᱜᱮ ᱴᱚᱴᱷᱟᱨᱤ ᱯᱟᱹᱨᱥᱤ ᱵᱟᱝᱞᱟ ᱟᱨ ᱥᱟᱱᱛᱟᱲᱤ ᱛᱮᱦᱚᱸ ᱛᱚᱨᱡᱚᱢᱟ ᱟᱸᱡᱚᱢᱚᱜᱼᱟ᱾ ᱩᱞᱯᱷᱟᱹ ᱛᱮᱱᱟᱜ ᱱᱚᱢᱵᱚᱨ 1800117800 ᱱᱚᱢᱵᱚᱨ ᱨᱮ ᱢᱮᱥᱮᱡᱽ ᱠᱟᱛᱮ ᱟᱨ ᱵᱟᱠᱷᱟᱡ ᱢᱟᱭ ᱜᱚᱵᱷ ᱟᱨ ᱱᱟᱢᱳ ᱮᱯ ᱨᱮ ᱢᱚᱛᱟᱢᱚᱛ ᱵᱟᱲᱟᱭ ᱦᱚᱪᱚ ᱜᱟᱱᱚᱜᱼᱟ᱾ ᱦᱚᱭ ᱦᱤᱸᱥᱤᱫ ᱨᱮ ᱫᱟᱜ ᱵᱷᱟᱵᱽ ᱵᱟᱹᱲᱛᱤ ᱢᱮᱱᱟᱜ ᱛᱮ ᱛᱮᱦᱮᱧ ᱟᱨ ᱜᱟᱯᱟ ᱫᱚᱠᱷᱤᱱ ᱵᱚᱝᱜᱚ ᱨᱮᱱᱟᱜ ᱡᱮᱞᱟ ᱠᱚᱨᱮ ᱫᱷᱩᱸᱛ ᱠᱩᱦᱲᱟᱹ ᱛᱟᱦᱮᱸ ᱫᱟᱲᱮᱭᱟᱜᱼᱟ᱾ ᱛᱮᱦᱮᱧ ᱯᱩᱨᱩᱵ ᱯᱚᱪᱷᱤᱢ ᱵᱚᱨᱫᱷᱚᱢᱟᱱ, ᱵᱟᱸᱠᱩᱲᱟ, ᱯᱩᱨᱩᱞᱤᱭᱟᱹ ᱡᱮᱞᱟ ᱠᱚᱨᱮ ᱥᱮᱛᱟᱜ ᱥᱮᱫ ᱫᱷᱩᱸᱛ ᱠᱩᱦᱲᱟᱹ ᱛᱟᱦᱮᱸ ᱠᱟᱱᱟ᱾ ᱩᱛᱛᱚᱨ ᱵᱚᱝᱜᱚ ᱨᱮᱦᱚᱸ ᱚᱱᱠᱟ ᱜᱮ ᱛᱟᱦᱮᱸ ᱠᱟᱱᱟ᱾ ᱟᱞᱤᱯᱩᱨ ᱨᱮ ᱛᱮᱦᱮᱧ ᱥᱮᱛᱟᱜ ᱡᱚᱛᱚ ᱠᱷᱚᱱᱟᱜ ᱠᱚᱢ ᱮᱞᱟᱝ ᱡᱚᱠᱷᱟ ᱨᱮᱠᱚᱨᱰ ᱟᱠᱟᱱᱟ 16.2 ᱰᱤᱜᱽᱨᱤ ᱥᱮᱞᱥᱤᱭᱟᱥ, ᱥᱟᱹᱵᱷᱤᱠ ᱠᱷᱚᱱ 1.1 ᱰᱤᱜᱽᱨᱤ ᱵᱟᱹᱲᱛᱤ᱾ ᱫᱟᱨᱟᱭ ᱠᱟᱱ ᱛᱤᱱᱤᱱ ᱜᱟᱱ ᱢᱟᱦᱟ ᱦᱟᱹᱵᱤᱡ ᱮᱞᱟᱝ ᱡᱚᱠᱷᱟ ᱵᱟᱝ ᱵᱚᱫᱚᱞᱚᱜ ᱨᱮᱦᱚᱸ, ᱫᱟᱨᱟᱭ ᱠᱟᱱ ᱦᱟᱯᱛᱟ ᱛᱟᱞᱟᱢᱟᱞᱟ ᱠᱷᱚᱱ ᱜᱮ ᱮᱞᱟᱝ ᱡᱚᱠᱷᱟ ᱱᱟᱥᱮ ᱠᱚᱢᱚᱜᱚᱜᱼᱟ ᱢᱮᱱᱛᱮ ᱟᱞᱤᱯᱩᱨ ᱦᱚᱭ ᱦᱤᱸᱥᱤᱫ ᱫᱚᱯᱛᱚᱨ ᱢᱮᱱ ᱟᱠᱟᱫᱟᱭ᱾ ᱟᱥᱟᱢ ᱨᱮᱱᱟᱜ ᱦᱳᱡᱟᱭ ᱡᱮᱞᱟ ᱨᱮ ᱨᱟᱡᱽᱫᱷᱟᱱᱤ ᱮᱠᱥᱯᱨᱮᱥ ᱨᱮᱱᱟᱜ ᱴᱷᱚᱠᱚᱨ ᱛᱮ ᱮᱭᱟᱭ ᱜᱚᱴᱟᱝ ᱦᱟᱹᱛᱤ ᱠᱚ ᱜᱚᱡ ᱟᱠᱟᱱᱟ᱾ ᱛᱮᱦᱮᱧ ᱥᱤᱢᱨᱟ ᱚᱠᱛᱚ ᱵᱮᱜᱷᱚᱴᱚᱱ ᱫᱚ ᱦᱩᱭ ᱮᱱᱟ ᱜᱩᱣᱟᱦᱟᱴᱤ ᱠᱷᱚᱱ ᱚᱱᱢᱟᱱ 126 ᱠᱤᱞᱳᱢᱤᱴᱟᱨ ᱥᱟᱺᱜᱤᱧ ᱪᱟᱝᱡᱩᱨᱳᱭ ᱟᱹᱛᱩ ᱥᱩᱨ ᱨᱮ᱾ ᱨᱮᱞ ᱟᱹᱢᱟᱹᱞᱤᱭᱟᱹ ᱠᱚ ᱢᱮᱱ ᱟᱠᱟᱫᱟ, ᱟᱥᱚᱠᱟᱭᱛᱮ ᱫᱷᱩᱸᱛ ᱠᱩᱦᱲᱟᱹ ᱠᱷᱟᱹᱛᱤᱨ ᱜᱮ ᱱᱚᱣᱟ ᱵᱮᱜᱷᱚᱴᱚᱱ ᱫᱚ ᱦᱩᱭ ᱟᱠᱟᱱᱟ᱾ ᱱᱚᱣᱟ ᱜᱷᱚᱴᱚᱱ ᱛᱮ ᱴᱨᱮᱱ ᱨᱮᱱᱟᱜ ᱢᱚᱬᱮ ᱜᱚᱴᱟᱝ ᱠᱳᱪ ᱟᱨ ᱤᱧᱡᱤᱱ ᱦᱚᱸ ᱞᱟᱭᱤᱱ ᱠᱷᱚᱱ ᱦᱚᱥᱚᱨ ᱧᱩᱨ ᱟᱠᱟᱱᱟ, ᱢᱮᱱᱠᱷᱟᱱ ᱥᱟᱸᱜᱷᱟᱨᱤᱭᱟᱹ ᱠᱚᱫᱚ ᱚᱠᱚᱭ ᱦᱚᱸ ᱵᱟᱝ ᱠᱚ ᱜᱷᱟᱹᱞ ᱟᱠᱟᱱᱟ᱾ ᱟᱱᱰᱟᱨ 19 ᱮᱥᱤᱭᱟ ᱠᱟᱯ ᱠᱨᱤᱠᱮᱴ ᱨᱮᱱᱟᱜ ᱯᱷᱟᱭᱱᱟᱞ ᱨᱮ ᱵᱷᱟᱨᱚᱛ ᱫᱚ ᱜᱟᱯᱟ ᱫᱩᱵᱟᱭ ᱨᱮ ᱯᱟᱠᱤᱥᱛᱟᱱ ᱥᱟᱶ ᱮ ᱥᱟᱢᱟᱝ ᱫᱟᱯᱨᱟᱢᱚᱜᱼᱟ᱾ ᱥᱨᱤᱞᱚᱝᱠᱟ ᱦᱚᱞᱟ 8 ᱣᱤᱠᱮᱴ ᱛᱮ ᱯᱟᱹᱦᱩᱲ ᱠᱮᱫᱮ ᱛᱟᱭᱚᱢ ᱟᱱᱰᱟᱨ 19 ᱮᱥᱤᱭᱟ ᱠᱟᱯ ᱠᱨᱤᱠᱮᱴ ᱨᱮᱱᱟᱜ ᱯᱷᱟᱭᱱᱟᱞ ᱨᱮᱭ ᱨᱟᱠᱟᱵ ᱟᱠᱟᱱᱟ ᱵᱷᱟᱨᱚᱛ ᱫᱚ᱾ ᱫᱩᱵᱟᱭ ᱨᱮᱱᱟᱜ ICC academy ground ᱨᱮ ᱡᱟᱹᱲᱤ ᱠᱷᱟᱹᱛᱤᱨ ᱢᱮᱪ ᱫᱚ 20 ᱳᱵᱷᱟᱨ ᱠᱚᱨᱟᱣ ᱦᱩᱭ ᱮᱱᱟ᱾ ᱴᱚᱥ ᱨᱮ ᱫᱟᱲᱮ ᱠᱟᱛᱮ ᱵᱷᱟᱨᱚᱛ ᱫᱚ ᱥᱨᱤᱞᱚᱝᱠᱟ ᱵᱮᱴ ᱞᱟᱹᱜᱤᱫ ᱮ ᱵᱷᱮᱡᱟ ᱠᱮᱫᱮ ᱨᱮ 20 ᱳᱵᱷᱟᱨ 8 ᱣᱤᱠᱮᱴ ᱯᱩᱪᱩᱡ 138 ᱨᱟᱱ ᱠᱚ ᱨᱟᱠᱟᱵ ᱠᱮᱫᱟ᱾ ᱛᱮᱞᱟ ᱞᱮᱠᱟᱛᱮ ᱵᱷᱟᱨᱚᱛ ᱫᱚ ᱚᱱᱟ 2 ᱣᱤᱠᱮᱴ ᱯᱩᱪᱩᱡ 2 ᱳᱵᱷᱟᱨ ᱵᱟᱹᱠᱤ ᱛᱟᱦᱮᱱ ᱨᱮᱜᱮ ᱚᱱᱟᱭ ᱦᱩᱴᱟᱹᱣ ᱨᱟᱠᱟᱵ ᱠᱮᱫᱟ᱾ ᱛᱮᱦᱮᱧᱟᱜ ᱠᱷᱚᱵᱚᱨ ᱯᱟᱲᱦᱟᱣ ᱫᱚ ᱱᱚᱰᱮ ᱜᱮ ᱢᱩᱪᱟᱹᱫ ᱮᱱᱟ᱾ ᱟᱠᱟᱥᱵᱟᱱᱤ ᱠᱳᱞᱠᱟᱛᱟ ᱨᱮᱱᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ ᱩᱪᱷᱟᱹᱱᱚᱜ ᱠᱟᱱ ᱥᱟᱱᱛᱟᱲᱤ ᱟᱠᱷᱲᱟ ᱯᱮ ᱟᱸᱡᱚᱢ ᱮᱫᱟ᱾ ᱱᱤᱛᱚᱜ ᱫᱚ ᱟᱸᱡᱚᱢ ᱯᱮ ᱥᱚᱦᱨᱟᱭ ᱥᱮᱨᱮᱧ᱾ ᱥᱮᱨᱮᱧ ᱮᱫᱟᱭ ᱠᱟᱨᱛᱤᱠ ᱢᱩᱨᱢᱩ᱾ ᱠᱟᱨᱛᱤᱠ ᱢᱩᱨᱢᱩᱣᱟᱜ ᱥᱚᱦᱨᱟᱭ ᱥᱮᱨᱮᱧ ᱯᱮ ᱟᱸᱡᱚᱢ ᱠᱮᱫᱟ᱾ ᱡᱩᱣᱟᱹᱱ ᱠᱚᱣᱟᱜ ᱟᱠᱷᱲᱟ᱾ ᱱᱤᱛᱚᱜ ᱫᱚ ᱡᱩᱣᱟᱹᱱ ᱠᱚᱣᱟᱜ ᱟᱠᱷᱲᱟ ᱨᱮ ᱟᱸᱡᱚᱢ ᱯᱮ ᱚᱱᱚᱬᱦᱮ᱾ ᱚᱱᱚᱬᱦᱮ ᱠᱚᱫᱚᱭ ᱚᱞ ᱟᱠᱟᱫᱟ ᱟᱨᱮ ᱯᱟᱲᱦᱟᱣ ᱮᱫᱟ ᱥᱩᱨᱚᱡᱽ ᱥᱚᱨᱮᱱ᱾ ᱤᱧᱟᱹᱜ ᱯᱟᱹᱦᱤᱞᱟᱹ ᱚᱱᱚᱬᱦᱮ, ᱵᱟᱵᱟ ᱛᱤᱞᱠᱟᱹ ᱢᱩᱨᱢᱩ᱾ 1750 ᱥᱟᱞ ᱯᱷᱮᱵᱽᱨᱩᱣᱟᱨᱤ ᱢᱟᱥ ᱨᱮ ᱥᱟᱱᱛᱟᱲ ᱵᱤᱲᱮ ᱡᱟᱱᱟᱢ ᱞᱮᱱᱟ ᱱᱚᱣᱟ ᱫᱷᱟᱹᱨᱛᱤ ᱨᱮ᱾ ᱵᱷᱟᱨᱚᱛ ᱫᱤᱥᱚᱢ ᱛᱟᱞᱟᱨᱮ ᱢᱮᱱᱟᱜᱼᱟ ᱵᱤᱦᱟᱨ ᱥᱩᱞᱛᱟᱱᱜᱚᱸᱡᱽ ᱧᱩᱛᱩᱢᱟᱱ ᱢᱤᱫ ᱡᱮᱞᱟ᱾ ᱟᱨ ᱠᱟᱹᱴᱤᱡ ᱮᱢ ᱞᱟᱦᱟ ᱞᱮᱱᱠᱷᱟᱱ ᱦᱚᱸ ᱥᱟᱢᱟᱝ ᱨᱮᱢ ᱧᱟᱢᱟ ᱛᱤᱞᱚᱠᱯᱩᱨ ᱧᱩᱛᱩᱢᱟᱱ ᱟᱛᱳ᱾ ᱡᱟᱦᱟᱸᱭ ᱜᱤᱫᱽᱨᱟᱹ ᱠᱟᱹᱴᱤᱡ ᱠᱷᱚᱱ ᱜᱮ ᱪᱟᱞᱟᱜ ᱟᱭ ᱥᱮᱸᱫᱽᱨᱟ, ᱵᱩᱨᱩ ᱨᱮ ᱫᱮᱡ, ᱫᱟᱨᱮ ᱨᱮ ᱫᱮᱡ, ᱵᱟᱲᱟᱭᱮ ᱫᱟᱜ ᱨᱮ ᱯᱟᱭᱨᱟᱜ᱾ ᱵᱤᱨ ᱨᱮᱱ ᱡᱤᱵᱽᱼᱡᱤᱭᱟᱹᱞᱤ ᱠᱚ ᱠᱟᱹᱴᱤᱡ ᱠᱷᱚᱱ ᱛᱤᱥ ᱨᱮᱦᱚᱸ ᱵᱟᱭ ᱵᱚᱛᱚᱨ ᱟᱠᱚᱣᱟ᱾ ᱚᱱᱠᱟᱱ ᱛᱤᱨᱮ ᱟᱜᱼᱥᱟᱨ ᱨᱟᱠᱟᱵ ᱞᱮᱱᱠᱷᱟᱱ ᱤᱝᱨᱮᱡᱽ ᱠᱚ ᱫᱷᱩᱲᱤᱭ ᱪᱟᱴᱚᱜ ᱦᱚᱪᱚ ᱠᱚᱣᱟ᱾ ᱟᱯᱟᱛ ᱧᱩᱛᱩᱢ ᱫᱚ ᱥᱩᱱᱫᱚᱨ ᱢᱩᱨᱢᱩ, ᱟᱭᱳ ᱧᱩᱛᱩᱢ ᱫᱚ ᱯᱟᱱᱚ ᱢᱩᱨᱢᱩ᱾ ᱵᱷᱟᱨᱚᱛ ᱨᱮᱱ ᱤᱝᱨᱮᱡᱽ ᱠᱚᱣᱟᱜ ᱡᱟᱦᱟᱸᱭ ᱡᱚᱞᱟᱣ ᱞᱮᱫᱟᱭ ᱢᱩ, ᱩᱱᱤ ᱜᱮ ᱥᱟᱱᱛᱟᱲ ᱠᱚᱨᱮᱱ ᱤᱯᱤᱞ ᱵᱟᱵᱟ ᱛᱤᱞᱠᱟᱹ ᱢᱩᱨᱢᱩ᱾ 1878 ᱥᱟᱞ ᱨᱮ ᱞᱟᱹᱲᱦᱟᱹᱭ ᱞᱮᱫᱟ ᱠᱚ ᱢᱚᱦᱟᱡᱚᱱ ᱠᱚ ᱵᱤᱨᱩᱫᱽ ᱨᱮ᱾ ᱛᱤᱞᱠᱟᱹ ᱥᱟᱶ ᱠᱚ ᱡᱩᱢᱤᱫ ᱞᱮᱱᱟ ᱥᱟᱱᱟᱢ ᱥᱟᱱᱛᱟᱲ ᱜᱮ᱾ ᱚᱜᱟᱥᱴ ᱠᱞᱤᱵᱞᱮᱱᱰ ᱵᱷᱟᱜᱚᱞᱯᱩᱨ ᱨᱮ ᱠᱟᱞᱮᱠᱴᱚᱨ ᱞᱮᱠᱟᱛᱮᱭ ᱵᱚᱦᱟᱞ ᱮᱱᱟ᱾ ᱩᱱ ᱠᱷᱚᱱ ᱜᱮ ᱥᱟᱱᱛᱟᱲ ᱪᱮᱛᱟᱱ ᱨᱮ ᱱᱟᱦᱟᱪᱟᱨ ᱠᱚ ᱮᱛᱚᱦᱚᱵ ᱮᱱᱟ᱾ ᱡᱳᱨ ᱠᱟᱛᱮ ᱠᱚ ᱨᱮᱡ ᱦᱟᱛᱟᱣ ᱡᱷᱚᱛᱚᱢ ᱜᱮ ᱥᱟᱱᱟᱢᱟᱜ᱾ ᱵᱷᱟᱜᱚᱞᱯᱩᱨ ᱨᱮᱱ ᱥᱟᱱᱛᱟᱲ ᱮᱱᱦᱚᱸ ᱵᱟᱝ ᱠᱚ ᱵᱚᱛᱚᱨᱚᱜ ᱠᱟᱱᱟ᱾ ᱫᱟᱨᱮ ᱥᱟᱠᱟᱢ ᱚᱲᱮᱡ ᱠᱟᱛᱮ ᱢᱤᱫᱴᱟᱝ ᱥᱟᱨ ᱪᱟᱞᱟᱣ ᱮᱱᱟ᱾ ᱥᱟᱫᱚᱢ ᱪᱮᱛᱟᱱ ᱠᱷᱚᱱ ᱠᱞᱤᱵᱞᱮᱱᱰ ᱥᱟᱦᱮᱵᱽ ᱛᱩᱧ ᱧᱩᱨ ᱦᱚᱪᱚᱭᱮᱱᱟ᱾ ᱛᱤᱞᱠᱟᱹ ᱢᱩᱨᱢᱩᱣᱟᱜ ᱧᱩᱛᱩᱢ ᱛᱮ ᱥᱤᱨᱯᱟᱹ ᱠᱚ ᱫᱚᱦᱚ ᱞᱮᱫᱟ᱾ ᱚᱱᱠᱟ ᱜᱮ ᱠᱟᱹᱴᱤᱡ ᱞᱳᱵᱷᱤ ᱥᱟᱱᱛᱟᱲ ᱵᱟᱝ ᱠᱚ ᱵᱩᱡᱽ ᱞᱮᱫᱟ᱾ ᱛᱤᱞᱚᱠᱯᱩᱨ ᱵᱤᱨ ᱨᱮ ᱛᱤᱞᱠᱟᱹᱭ ᱩᱠᱩ ᱞᱮᱱᱟᱭ᱾ ᱟᱭᱟᱨ ᱠᱩᱴ ᱨᱮᱱ ᱯᱷᱟᱹᱫ ᱠᱚ ᱴᱷᱮᱱ ᱥᱟᱵ ᱦᱚᱪᱚᱭᱮᱱᱟᱭ᱾ ᱛᱤᱞᱠᱟᱹ ᱢᱟᱹᱡᱷᱤ ᱫᱚᱠᱚ ᱥᱟᱫᱚᱢ ᱨᱮᱠᱚ ᱛᱚᱞ ᱠᱮᱫᱮᱭᱟ᱾ ᱫᱷᱩᱲᱤ ᱰᱤᱜᱽᱞᱟᱹᱣ ᱟᱛᱮᱫ ᱵᱷᱟᱜᱚᱞᱯᱩᱨ ᱠᱚ ᱚᱨ ᱟᱹᱜᱩ ᱠᱮᱫᱮᱭᱟ᱾ ᱩᱱᱦᱚᱸ ᱛᱤᱞᱠᱟᱹ ᱢᱟᱹᱡᱷᱤᱭᱟᱜ ᱡᱤᱣᱤ ᱢᱮᱱᱟᱜ ᱜᱮ ᱛᱟᱭᱟ᱾ ᱦᱚᱲᱢᱚ ᱠᱷᱚᱱ ᱵᱮᱨᱮᱞ ᱢᱟᱭᱟᱢ ᱩᱱᱦᱚᱸ ᱞᱤᱸᱡᱤᱜ ᱠᱟᱱ ᱛᱟᱭᱟ᱾ 1884 ᱥᱟᱞ ᱨᱮᱱᱟᱜ ᱡᱟᱱᱩᱣᱟᱨᱤ ᱢᱟᱥ ᱨᱮ ᱠᱞᱤᱵᱞᱮᱱᱰ ᱥᱟᱦᱮᱵᱟᱜ ᱚᱲᱟᱜ ᱥᱟᱢᱟᱝ ᱨᱮ ᱵᱟᱲᱮ ᱫᱟᱨᱮ ᱨᱮ ᱛᱤᱞᱠᱟᱹ ᱢᱩᱨᱢᱩᱣᱟᱜ ᱯᱷᱟᱹᱥᱤ ᱠᱚ ᱮᱢ ᱠᱮᱫᱟ᱾ ᱩᱱ ᱦᱤᱞᱳᱜ ᱥᱟᱱᱟᱢ ᱟᱹᱫᱤᱵᱟᱹᱥᱤ ᱥᱟᱱᱛᱟᱲ ᱠᱚ ᱨᱟᱜ ᱞᱮᱫᱟ᱾ ᱥᱟᱱᱛᱟᱲ ᱵᱤᱨ ᱫᱚ ᱛᱤᱥ ᱨᱮᱦᱚᱸ ᱢᱮᱱᱠᱷᱟᱱ ᱵᱟᱝ ᱠᱚ ᱜᱩᱡᱩᱜ ᱜᱮᱭᱟ᱾ ᱥᱟᱱᱛᱟᱲ ᱪᱮᱛᱟᱱ ᱱᱟᱦᱟᱪᱟᱨ ᱦᱩᱭ ᱞᱮᱱᱠᱷᱟᱱ ᱤᱧ ᱫᱩᱧ ᱦᱤᱡᱩᱜ ᱜᱮᱭᱟ᱾ ᱤᱧᱟᱹᱜ ᱫᱚᱥᱟᱨ ᱚᱱᱚᱬᱦᱮ ᱯᱚᱱᱰᱤᱛ ᱨᱚᱜᱷᱩᱱᱟᱛᱷ ᱢᱩᱨᱢᱩ᱾ ᱩᱲᱤᱥᱥᱟ ᱯᱚᱱᱚᱛ ᱢᱚᱭᱩᱨᱵᱷᱚᱸᱡᱽ ᱡᱮᱞᱟ ᱨᱮ ᱢᱮᱱᱟᱜ ᱨᱟᱭᱨᱚᱝᱯᱩᱨ ᱛᱷᱟᱱᱟ ᱯᱩᱨᱱᱚᱯᱟᱱᱤ ᱰᱟᱦᱟᱨᱰᱤ ᱟᱛᱳ ᱨᱮ ᱢᱤᱫ ᱤᱯᱤᱞ ᱮ ᱡᱟᱱᱟᱢ ᱮᱱᱟ᱾ ᱡᱟᱱᱟᱢ ᱢᱟᱹᱦᱤᱛ ᱫᱚ ᱛᱟᱦᱮᱸ ᱠᱟᱱᱟ ᱤᱝᱨᱮᱡᱤ 5 ᱢᱮ 1905, ᱡᱟᱦᱟᱸ ᱚᱱᱟ ᱦᱤᱞᱳᱜ ᱫᱚ ᱛᱟᱦᱮᱸ ᱠᱟᱱᱟ ᱵᱟᱹᱭᱥᱟᱹᱠᱷ ᱠᱩᱱᱟᱹᱢᱤ ᱟᱨ ᱥᱟᱹᱨᱫᱤ ᱢᱟᱦᱟ᱾ ᱟᱯᱟᱛ ᱧᱩᱛᱩᱢ ᱫᱚ ᱛᱟᱦᱮᱸ ᱠᱟᱱ ᱛᱟᱭᱟ ᱱᱚᱱᱫᱚᱞᱟᱞ ᱢᱩᱨᱢᱩ ᱟᱨ ᱮᱸᱜᱟᱛ ᱧᱩᱛᱩᱢ ᱫᱚ ᱛᱟᱦᱮᱸ ᱠᱟᱱᱟ ᱥᱚᱞᱢᱟ ᱢᱩᱨᱢᱩ᱾ ᱥᱟᱶᱛᱟ ᱨᱮᱱᱟᱜ ᱟᱹᱱ ᱟᱹᱨᱤ ᱞᱮᱠᱟᱛᱮ ᱜᱚᱲᱚᱢᱟᱜ ᱪᱩᱱᱩ ᱧᱩᱛᱩᱢ ᱠᱚ ᱮᱢ, ᱜᱤᱫᱽᱨᱟᱹ ᱩᱢᱮᱨ ᱨᱮ ᱨᱩᱣᱟᱹᱜ ᱠᱷᱟᱹᱛᱤᱨ ᱚᱡᱷᱟ ᱧᱩᱛᱩᱢ ᱯᱟᱞᱴᱟᱣ ᱮ ᱢᱮᱱ᱾ ᱚᱱᱟ ᱛᱟᱭᱚᱢ ᱜᱮ ᱜᱚᱲᱚᱢ ᱦᱟᱲᱟᱢᱟᱜ ᱪᱩᱱᱩ ᱧᱩᱛᱩᱢ ᱠᱚ ᱵᱟᱫ ᱠᱮᱫᱟ᱾ ᱚᱡᱷᱟ ᱦᱟᱲᱟᱢᱟᱜ ᱧᱩᱛᱩᱢ ᱛᱮ ᱚᱲᱟᱜ ᱦᱚᱲ ᱨᱚᱜᱷᱩᱱᱟᱛᱷ ᱠᱚ ᱫᱚᱦᱚ ᱠᱮᱫᱟ᱾ 7 ᱥᱮᱨᱢᱟ ᱩᱢᱮᱨ ᱠᱷᱚᱱ ᱫᱚ ᱯᱟᱹᱴᱷᱩᱣᱟᱹ ᱡᱤᱭᱚᱱ ᱮᱛᱚᱦᱚᱵ ᱮᱱ ᱛᱟᱭᱟ᱾ ᱟᱛᱳ ᱥᱩᱨ ᱜᱟᱹᱢᱵᱷᱟᱹᱨᱤᱭᱟᱹ UP school ᱨᱮ ᱩᱱᱠᱚ ᱥᱮᱞᱮᱫ ᱠᱮᱫᱮᱭᱟ᱾ ᱞᱟᱥᱮᱨ ᱦᱟᱛᱟᱝ ᱯᱟᱹᱴᱷᱩᱣᱟᱹ ᱠᱷᱟᱹᱛᱤᱨ 1922 ᱥᱟᱞ ᱨᱮ MA ᱯᱟᱥ ᱠᱮᱫᱟ᱾ 1942 ᱥᱟᱞ ᱨᱮ ᱵᱟᱨᱤᱯᱟᱫᱟ ᱦᱟᱭ ᱥᱠᱩᱞ ᱠᱷᱚᱱ ᱢᱮᱴᱨᱤᱠ ᱮ ᱯᱟᱥ ᱠᱮᱫᱟ᱾ ᱪᱮᱛᱟᱱ ᱪᱟᱱᱟᱪ ᱯᱟᱲᱦᱟᱣ ᱞᱟᱹᱜᱤᱫ ᱟᱸᱥ ᱫᱚ ᱟᱹᱰᱤ ᱛᱟᱦᱮᱸ ᱠᱟᱱ ᱛᱟᱭᱟ᱾ ᱚᱲᱟᱜ ᱨᱮᱭᱟᱜ ᱟᱱᱟᱴ ᱠᱷᱟᱹᱛᱤᱨ ᱚᱞᱚᱜ ᱠᱟᱹᱢᱤ ᱫᱚ ᱱᱚᱰᱮ ᱜᱮ ᱰᱩᱜᱤᱭᱮᱱ ᱛᱟᱭᱟ᱾ ᱯᱤ.ᱠᱮ. ᱥᱮᱱᱟᱜ ᱩᱫᱽᱜᱟᱹᱣ ᱛᱮ ᱜᱳᱵᱟᱨᱥᱟ ᱠᱷᱚᱱ ᱤᱱᱰᱟᱥᱴᱨᱤᱭᱟᱞ ᱴᱨᱮᱱᱤᱝ ᱮ ᱠᱚᱨᱟᱣ ᱟᱱᱟ᱾ ᱵᱟᱨᱤᱯᱟᱫᱟ ᱯᱩᱨᱱᱚ ᱪᱚᱱᱫᱨᱚ ᱤᱱᱰᱟᱥᱴᱨᱤᱭᱟᱞ ᱴᱨᱮᱱᱤᱝ ᱤᱱᱥᱴᱤᱴᱤᱭᱩᱥᱚᱱ ᱨᱮ ᱢᱟᱪᱮᱫ ᱞᱮᱠᱟᱛᱮᱭ ᱵᱚᱦᱟᱞ ᱮᱱᱟ᱾ ᱠᱟᱹᱢᱤ ᱠᱷᱟᱹᱛᱤᱨ ᱯᱟᱹᱨᱥᱤ ᱪᱟᱨᱪᱟ ᱨᱮ ᱚᱠᱛᱚ ᱠᱚᱢᱚᱜ ᱮ ᱧᱮᱞ ᱧᱟᱢ ᱞᱮᱫᱟ᱾ 6 ᱯᱷᱮᱵᱽᱨᱩᱣᱟᱨᱤ 1946 ᱥᱟᱞ ᱨᱮ ᱠᱟᱹᱢᱤ ᱠᱷᱚᱱ ᱡᱤᱨᱟᱹᱣ ᱮ ᱦᱟᱛᱟᱣ ᱠᱮᱫᱟ᱾ ᱡᱟᱢᱛᱚᱲᱟ ᱨᱤᱱᱤᱡ ᱱᱚᱦᱟ ᱵᱟᱥᱠᱮ ᱥᱟᱶ ᱟᱭᱟᱜ ᱵᱟᱯᱞᱟ ᱫᱚ ᱦᱩᱭ ᱞᱮᱱ᱾ ᱨᱚᱜᱷᱩᱱᱟᱛᱷ ᱫᱚ ᱢᱚᱬᱮ ᱜᱚᱴᱟᱝ ᱜᱤᱫᱽᱨᱟᱹ ᱨᱮᱱ ᱟᱯᱟᱛ ᱮ ᱛᱟᱦᱮᱸ ᱞᱮᱱ᱾ ᱜᱷᱟᱨᱚᱸᱡᱽ ᱡᱤᱭᱚᱱ ᱨᱮ ᱥᱩᱛᱟᱹᱢ ᱨᱮᱱᱟᱜ ᱞᱩᱜᱽᱲᱤ ᱛᱮᱛᱮᱝ ᱮ ᱠᱟᱹᱢᱤ ᱠᱟᱱ ᱛᱟᱦᱮᱸᱫ᱾ ᱚᱱᱟ ᱵᱮᱜᱚᱨ ᱵᱟᱰᱚᱦᱤ ᱠᱟᱹᱢᱤ ᱦᱚᱸᱭ ᱵᱟᱰᱟᱭ ᱠᱟᱱ ᱛᱟᱦᱮᱸᱫ᱾ ᱚᱞᱪᱤᱠᱤ ᱛᱮᱭᱟᱨ ᱨᱮᱱᱟᱜ ᱰᱟᱦᱟᱨ ᱫᱚ ᱟᱹᱰᱤ ᱠᱮᱴᱮᱡ ᱛᱟᱦᱮᱸ ᱠᱟᱱᱟ᱾ ᱨᱚᱜᱷᱩᱱᱟᱛᱷ ᱢᱩᱨᱢᱩ ᱫᱚ ᱥᱚᱢᱟᱡᱽ ᱛᱟᱞᱟᱨᱮ ᱯᱚᱱᱰᱤᱛ ᱩᱯᱟᱫᱷᱤ ᱧᱟᱢ ᱟᱱᱟ᱾ ᱤᱧᱟᱹᱜ ᱛᱮᱥᱟᱨ ᱚᱱᱚᱬᱦᱮ, ᱥᱚᱦᱨᱟᱭ᱾ ᱥᱟᱱᱛᱟᱲ ᱦᱚᱲ ᱠᱚᱣᱟᱜ ᱥᱚᱦᱨᱟᱭ ᱯᱚᱨᱚᱵᱽ ᱫᱚ ᱟᱹᱰᱤ ᱥᱚᱨᱮᱥ ᱟᱱᱟᱜ᱾ ᱱᱚᱣᱟ ᱯᱚᱨᱚᱵᱽ ᱫᱚ ᱰᱟᱹᱝᱨᱤ, ᱠᱟᱰᱟ, ᱚᱱᱟ ᱥᱟᱶᱛᱮ ᱢᱟᱹᱱᱢᱤᱭᱟᱜ ᱯᱚᱨᱚᱵᱽ ᱠᱟᱱᱟ᱾ ᱮᱴᱟᱜ ᱯᱚᱨᱚᱵᱽ ᱠᱷᱚᱱᱟᱜ ᱱᱩᱱᱟᱹᱜ ᱜᱮ ᱞᱟᱹᱴᱷᱩ ᱠᱚ ᱢᱚᱱᱮ ᱟᱠᱟᱫᱼᱟ, ᱦᱟᱹᱛᱤ ᱞᱮᱠᱟᱱ ᱥᱚᱦᱨᱟᱭ ᱢᱮᱱᱛᱮ ᱦᱟᱹᱛᱤ ᱥᱟᱶ ᱠᱚ ᱛᱩᱞᱩᱡ ᱟᱠᱟᱫᱟ᱾ ᱮᱛᱚᱦᱚᱵ ᱢᱟᱦᱟ ᱫᱚ ᱩᱢᱟᱹᱥ, ᱟᱛᱳ ᱦᱚᱲ ᱜᱚᱴ ᱴᱟᱺᱰᱤ ᱨᱮᱠᱚ ᱵᱚᱸᱜᱟ ᱵᱩᱨᱩᱜᱼᱟ᱾ ᱟᱨ ᱧᱤᱫᱟᱹ ᱚᱠᱛᱚ ᱫᱚ ᱠᱟᱰᱟ ᱰᱟᱹᱝᱨᱤ ᱠᱚᱠᱚ ᱡᱟᱜᱟᱣ ᱠᱚᱣᱟ᱾ ᱟᱲᱟᱜ ᱫᱟᱨᱟᱢ ᱦᱤᱞᱳᱜ ᱫᱚ ᱟᱯᱟᱱ ᱟᱹᱯᱱᱤ ᱚᱲᱟᱜ ᱨᱮᱠᱚ ᱵᱚᱸᱜᱟ ᱵᱩᱨᱩᱜᱼᱟ᱾ ᱰᱟᱹᱝᱨᱤ ᱠᱟᱰᱟ ᱠᱚ ᱦᱚᱞᱚᱝ ᱛᱮ ᱡᱟᱸᱜᱟ ᱯᱟᱸᱡᱟ ᱠᱚᱠᱚ ᱟᱹᱭᱩᱨ ᱵᱚᱞᱚᱭ ᱛᱟᱠᱚᱣᱟ᱾ ᱠᱷᱩᱱᱴᱟᱹᱣ ᱯᱚᱨᱚᱵᱽ ᱨᱮᱫᱚ ᱥᱟᱱᱛᱟᱲ ᱦᱚᱲ ᱟᱠᱚᱣᱟᱜ ᱚᱲᱟᱜ ᱠᱚ ᱯᱷᱟᱨᱪᱟᱣᱟ᱾ ᱦᱚᱯᱚᱱ ᱮᱨᱟ ᱢᱤᱥᱨᱟ ᱠᱚᱠᱚ ᱱᱮᱣᱛᱟ ᱟᱹᱜᱩ ᱠᱚᱣᱟ᱾ ᱛᱟᱨᱟᱥᱤᱧ ᱠᱷᱟᱱ ᱜᱮ ᱟᱯᱟᱱ ᱟᱹᱯᱱᱤ ᱨᱮᱱ ᱰᱟᱹᱝᱨᱤ ᱠᱟᱰᱟ ᱠᱚᱠᱚ ᱛᱚᱞ ᱠᱚᱣᱟ᱾ ᱛᱩᱢᱫᱟᱜ ᱴᱟᱢᱟᱠ ᱟᱨ ᱢᱤᱫᱴᱟᱝ ᱨᱚᱦᱚᱲ ᱦᱟᱨᱛᱟ ᱠᱚ ᱪᱟᱨᱦᱟᱣ ᱠᱚᱣᱟ᱾ ᱱᱤᱭᱟᱹ ᱠᱚ ᱞᱟᱹᱭ ᱠᱟᱛᱮ ᱜᱮ ᱥᱚᱦᱨᱟᱭ ᱨᱮᱱᱟᱜ ᱠᱟᱛᱷᱟ ᱫᱩᱧ ᱢᱩᱪᱟᱹᱫ ᱠᱮᱫᱟ᱾ ᱵᱟᱲᱟᱭ ᱠᱟᱜ ᱢᱮ, ᱥᱚᱦᱨᱟᱭ ᱨᱮᱜᱮ ᱰᱟᱱᱴᱟ, ᱠᱟᱨᱟᱢ, ᱨᱤᱸᱡᱷᱟᱹ ᱟᱨ ᱥᱟᱲᱯᱟ ᱠᱚ ᱮᱱᱮᱡᱟ᱾ ᱤᱧᱟᱝ ᱯᱩᱱ ᱟᱱᱟᱝ ᱚᱱᱚᱬᱦᱮ, ᱠᱷᱮᱨᱣᱟᱞ ᱦᱚᱯᱚᱱ᱾ ᱟᱵᱚ ᱫᱚᱵᱚᱱ ᱠᱷᱮᱨᱣᱟᱞ ᱦᱚᱯᱚᱱ, ᱢᱤᱫ ᱥᱟᱶᱛᱮ ᱛᱟᱦᱮᱱᱟᱵᱚᱱ, ᱠᱟᱹᱢᱤ ᱡᱚᱢ ᱠᱟᱛᱮ ᱟᱵᱚᱱ, ᱮᱱᱮᱡ ᱟᱵᱚᱱ, ᱥᱮᱨᱮᱧ ᱟᱵᱚᱱ᱾ ᱫᱩᱠ ᱦᱟᱨᱠᱮᱛ ᱦᱤᱲᱤᱧ ᱟᱛᱮ ᱛᱟᱦᱮᱱᱟᱵᱚᱱ ᱡᱷᱚᱛᱚ ᱠᱚ ᱟᱛᱮ, ᱛᱤᱥ ᱦᱚᱸ ᱵᱟᱵᱚᱱ ᱛᱟᱯᱟᱢᱟ, ᱥᱚᱛ ᱦᱚᱨ ᱛᱮᱵᱚᱱ ᱛᱟᱲᱟᱢᱟ᱾ ᱚᱞᱚᱜ ᱯᱟᱲᱦᱟᱣ ᱥᱮᱬᱟᱭᱟᱵᱚᱱ, ᱥᱟᱱᱛᱟᱲ ᱥᱚᱢᱟᱡᱽ ᱞᱟᱦᱟᱭᱟᱵᱚᱱ, ᱠᱷᱮᱨᱣᱟᱞ ᱦᱚᱯᱚᱱ ᱠᱚᱣᱟᱜ ᱜᱚᱨᱚᱵᱽ, ᱚᱞ ᱪᱤᱠᱤ ᱜᱮ ᱛᱟᱵᱚᱱ ᱦᱚᱨᱚᱵ᱾ ᱥᱟᱱᱛᱟᱲ ᱦᱚᱯᱚᱱ ᱠᱚᱣᱟᱜ ᱢᱟᱨᱟᱝ ᱛᱷᱟᱱ, ᱧᱩᱛᱩᱢ ᱛᱟᱵᱚᱱ ᱡᱟᱦᱮᱨ ᱛᱷᱟᱱ, ᱯᱟᱹᱨᱥᱤ ᱜᱮ ᱟᱹᱨᱥᱤ ᱡᱟᱦᱟᱸ, 22ᱥᱮ ᱰᱤᱥᱮᱢᱵᱚᱨ ᱜᱮ ᱯᱟᱹᱨᱥᱤ ᱢᱟᱦᱟ᱾ ᱪᱷᱟᱹᱛᱤᱠ ᱡᱟᱹᱛᱤ ᱫᱚᱠᱚ ᱢᱮᱛᱟ ᱵᱚᱱᱟ ᱚᱥᱚᱵᱷᱭᱚ ᱥᱟᱱᱛᱟᱞ, ᱮᱱᱦᱚᱸ ᱟᱵᱚᱱ ᱫᱷᱚᱨᱚᱢ ᱠᱷᱟᱹᱛᱤᱨ ᱵᱟᱵᱚᱱ ᱵᱟᱹᱜᱤ ᱞᱮᱫᱟ ᱫᱟᱞ ᱫᱟᱯᱟᱞ᱾ ᱟᱫᱚ ᱵᱟᱵᱚᱱ ᱛᱟᱭᱚᱢ ᱠᱚᱜ, ᱞᱟᱦᱟᱜ ᱟᱵᱚᱱ ᱦᱤᱨ ᱦᱤᱨ, ᱥᱟᱱᱟᱢ ᱥᱟᱱᱛᱟᱲ ᱢᱤᱫ ᱞᱮᱱᱠᱷᱟᱱ ᱧᱟᱢ ᱜᱮᱭᱟᱵᱚᱱ ᱢᱤᱫ ᱫᱤᱱ ᱡᱚᱭ ᱪᱤᱨ᱾ ᱢᱚᱬᱮ ᱟᱱᱟᱝ ᱚᱱᱚᱬᱦᱮ ᱛᱤᱧ, ᱟᱭᱳ᱾ 10 ᱪᱟᱸᱫᱚ 10 ᱥᱤᱧ ᱞᱟᱡ ᱨᱮ ᱟᱹᱥᱩᱞ ᱨᱮᱱ ᱫᱚ ᱟᱭᱳ ᱵᱚᱱ ᱢᱮᱛᱟᱭ᱾ ᱦᱟᱹᱥᱩ ᱦᱟᱨᱠᱮᱛ ᱥᱟᱦᱟᱣ ᱠᱟᱛᱮ ᱡᱟᱱᱟᱢ ᱮᱢ ᱨᱮᱱ ᱦᱚᱸ ᱟᱭᱳ, ᱥᱩᱠ ᱫᱩᱠ ᱥᱟᱦᱟᱣ ᱠᱟᱛᱮ ᱡᱚᱛᱚᱱ ᱦᱟᱨᱟ ᱨᱮᱱ ᱦᱚᱸ ᱟᱭᱳ, ᱦᱚᱲᱢᱚ ᱫᱷᱩᱲᱤ ᱠᱚᱴᱟ ᱠᱟᱛᱮ ᱟᱹᱭᱩᱨ ᱦᱮᱢ ᱨᱮᱱ ᱦᱚᱸ ᱟᱭᱳ, ᱨᱮᱸᱜᱮᱡ ᱞᱟᱡ ᱛᱮᱢ ᱛᱟᱦᱮᱱ ᱨᱮᱦᱚᱸ ᱟᱡᱚ ᱡᱚᱢ ᱦᱚᱪᱚ ᱨᱮᱱ ᱦᱚᱸ ᱟᱭᱳ, ᱢᱮᱫ ᱠᱷᱚᱱᱮᱢ ᱫᱟᱱᱟᱝ ᱞᱮᱱᱠᱷᱟᱱ ᱦᱚᱦᱚ ᱦᱚᱦᱚ ᱛᱮ ᱯᱟᱸᱡᱟ ᱨᱮᱱ ᱦᱚᱸ ᱟᱭᱳ, ᱨᱩᱣᱟᱹ ᱨᱟᱵᱟᱝ ᱦᱩᱭ ᱞᱮᱱᱠᱷᱟᱱ ᱧᱤᱫᱟᱹ ᱵᱮᱸᱜᱮᱫ ᱨᱮᱱ ᱦᱚᱸ ᱟᱭᱳ, ᱫᱩᱠ ᱨᱮᱱᱟᱜ ᱢᱩᱪᱟᱹᱫ ᱰᱟᱦᱟᱨ ᱨᱮ ᱟᱢ ᱥᱟᱞᱟᱜ ᱛᱤᱸᱜᱩ ᱛᱟᱦᱮᱱᱤᱡ ᱦᱚᱸ ᱟᱭᱳ᱾ ᱡᱩᱨᱤ ᱫᱚ ᱫᱩᱞᱟᱹᱲ ᱦᱤᱲᱤᱧ ᱛᱟᱢᱟᱭ, ᱟᱭᱳ ᱛᱟᱢ ᱫᱚ ᱫᱩᱞᱟᱹᱲ ᱜᱚᱪᱷᱟᱭ ᱛᱟᱢᱟᱭ᱾ ᱟᱭᱳ ᱫᱩᱞᱟᱹᱲ ᱫᱚ ᱵᱟᱝ ᱡᱚᱠᱷᱟᱜ, ᱛᱤᱥ ᱨᱮᱦᱚᱸ ᱵᱟᱝ ᱪᱟᱵᱟᱜ᱾ ᱟᱭᱳ ᱟᱞᱚᱢ ᱟᱹᱲᱤᱥᱟᱭᱟ, ᱚᱱᱛᱚᱨ ᱛᱟᱞᱟᱨᱮᱢ ᱫᱚᱦᱚ ᱠᱟᱭᱟ᱾ ᱛᱩᱨᱩᱭ ᱟᱱᱟᱝ ᱚᱱᱚᱬᱦᱮ ᱛᱤᱧ, ᱪᱮᱫ ᱨᱮᱱᱟᱜ ᱜᱚᱨᱚᱵᱽ? ᱟᱵᱚ ᱢᱟᱹᱱᱢᱤᱭᱟᱜ ᱪᱮᱫ ᱨᱮᱱᱟᱜ ᱩᱱᱟᱹᱝ ᱜᱚᱨᱚᱵᱽ ᱛᱟᱵᱚᱱ ᱢᱮᱱᱟᱜ? ᱫᱷᱟᱹᱨᱛᱤ ᱪᱮᱛᱟᱱ ᱨᱮ ᱡᱟᱭᱡᱩᱜᱽ ᱞᱟᱹᱜᱤᱫ ᱵᱟᱵᱚᱱ ᱡᱚᱞᱚᱜᱼᱟ ᱵᱤᱞᱤᱫ ᱵᱤᱞᱤᱫ᱾ ᱡᱮᱞᱮᱠᱟ ᱵᱟᱦᱟ ᱯᱷᱩᱴᱟᱹᱜᱼᱟ ᱥᱮᱛᱟᱜ ᱨᱮ, ᱟᱹᱭᱩᱵ ᱛᱮᱫᱚ ᱚᱱᱟ ᱜᱚᱥᱚ ᱛᱚᱯᱨᱮ᱾ ᱵᱮᱲᱟ ᱡᱮᱞᱮᱠᱟ ᱥᱮᱛᱟᱜ ᱨᱮ ᱨᱟᱠᱟᱵᱚᱜᱼᱟ, ᱟᱹᱭᱩᱵ ᱛᱮᱫᱚ ᱦᱟᱹᱥᱩᱨ ᱜᱚᱫᱚᱜᱼᱟ᱾ ᱚᱱᱠᱟ ᱜᱮ ᱟᱵᱚ ᱢᱟᱹᱱᱢᱤ ᱢᱤᱫ ᱫᱤᱱ ᱫᱚᱵᱚᱱ ᱦᱟᱹᱥᱩᱨᱚᱜᱼᱟ ᱱᱚᱣᱟ ᱫᱷᱟᱹᱨᱛᱤ ᱠᱚᱲᱟᱢ ᱠᱷᱚᱱ᱾ ᱡᱟᱱᱟᱢ ᱡᱚᱠᱷᱮᱡ ᱪᱮᱫ ᱵᱚᱱ ᱟᱹᱜᱩ ᱞᱮᱫᱟ, ᱜᱩᱡᱩᱜ ᱡᱚᱠᱷᱮᱡ ᱪᱮᱫ ᱵᱚᱱ ᱤᱫᱤᱭᱟ? ᱚᱱᱟ ᱛᱮᱜᱮ ᱢᱮᱱᱮᱫ ᱤᱧᱟᱹᱜ, ᱦᱤᱥᱟᱹ ᱦᱤᱥᱤ ᱵᱟᱵᱚᱱ ᱫᱚᱦᱚᱭᱟ, ᱢᱤᱫ ᱥᱟᱶᱛᱮ ᱛᱟᱦᱮᱸ ᱠᱟᱛᱮ ᱥᱟᱶᱛᱟ ᱵᱚᱱ ᱞᱟᱦᱟ ᱤᱫᱤᱭᱟ᱾ ᱮᱭᱟᱭ ᱟᱱᱟᱝ ᱚᱱᱚᱬᱦᱮ, ᱫᱷᱟᱹᱨᱛᱤᱭᱟᱜ ᱨᱟᱜ᱾ ᱦᱮᱸᱫᱮ ᱨᱤᱢᱤᱞ ᱦᱩᱰᱩᱨ ᱵᱤᱡᱽᱞᱤ, ᱦᱟᱱᱮ ᱦᱤᱡᱩᱜ ᱠᱟᱱ ᱦᱚᱭ ᱫᱟᱜ, ᱚᱛ ᱫᱷᱩᱲᱤ ᱠᱚ ᱚᱴᱟᱝ ᱟᱛᱮ, ᱫᱟᱨᱮ ᱰᱟᱹᱨ ᱠᱚ ᱯᱮᱴᱮᱡ ᱠᱟᱛᱮ, ᱦᱟᱱᱮ ᱥᱮᱴᱮᱨᱮᱱᱟ ᱦᱚᱭ ᱫᱟᱜ᱾ ᱵᱟᱦᱮᱨ ᱨᱮᱱᱟᱜ ᱦᱚᱭ ᱫᱟᱜ ᱫᱚ ᱡᱷᱚᱛᱚᱢ ᱦᱚᱲ ᱠᱚ ᱧᱮᱞ ᱧᱟᱢᱟ, ᱢᱚᱱᱮ ᱵᱷᱤᱛᱨᱤ ᱨᱮᱭᱟᱜ ᱦᱚᱭ ᱫᱟᱜ ᱫᱚ ᱚᱠᱚᱭ ᱦᱚᱸ ᱵᱟᱝ ᱠᱚ ᱧᱮᱞ ᱧᱟᱢᱟ᱾ ᱨᱤᱢᱤᱞ ᱡᱟᱹᱯᱩᱫ ᱡᱟᱹᱲᱤ ᱞᱮᱠᱟ ᱢᱮᱫ ᱫᱟᱜ ᱦᱚᱸ ᱡᱟᱹᱲᱤᱜᱼᱟ, ᱫᱷᱟᱹᱨᱛᱤ ᱦᱟᱥᱟ ᱞᱚᱦᱚᱫ ᱞᱮᱠᱟ ᱢᱮᱫ ᱟᱧᱪᱟᱨ ᱠᱚᱦᱚᱸ ᱞᱚᱦᱚᱫᱚᱜᱼᱟ᱾ ᱦᱚᱭ ᱫᱟᱜ ᱡᱟᱹᱯᱩᱫ ᱛᱷᱤᱨ ᱞᱮᱱᱠᱷᱟᱱ ᱦᱚᱭ ᱦᱤᱸᱥᱤᱫ ᱠᱚ ᱨᱮᱭᱟᱲᱚᱜᱼᱟ, ᱢᱮᱫ ᱫᱟᱜ ᱡᱟᱹᱲᱤ ᱛᱷᱤᱨ ᱞᱮᱱᱠᱷᱟᱱ ᱢᱚᱱᱮ ᱡᱤᱣᱤ ᱠᱚ ᱨᱮᱭᱟᱲ ᱜᱚᱫᱚᱜᱼᱟ᱾ ᱦᱮᱸᱫᱮ ᱨᱤᱢᱤᱞ ᱥᱟᱦᱟ ᱞᱮᱱᱠᱷᱟᱱ ᱯᱩᱸᱰ ᱨᱤᱢᱤᱞ ᱧᱮᱞ ᱧᱟᱢ ᱜᱚᱫᱚᱜᱼᱟ, ᱫᱩᱠ ᱨᱮᱱᱟᱜ ᱫᱟᱜ ᱡᱟᱹᱲᱤ ᱛᱷᱤᱨ ᱞᱮᱱᱠᱷᱟᱱ ᱢᱚᱱᱮ ᱡᱤᱣᱤ ᱨᱟᱣᱟᱞ ᱜᱚᱫᱚᱜᱼᱟ᱾ ᱤᱨᱟᱹᱞ ᱟᱱᱟᱝ ᱚᱱᱚᱬᱦᱮ, ᱥᱟᱶᱛᱟ ᱵᱮᱨᱮᱫ᱾ ᱫᱮᱞᱟ ᱟᱵᱚ ᱢᱟᱹᱱᱢᱤ ᱵᱚᱱ ᱮᱵᱷᱮᱱ ᱞᱮᱱᱜᱮ, ᱢᱤᱫ ᱥᱟᱶᱛᱮ ᱥᱟᱶᱛᱟ ᱵᱚᱱ ᱦᱟᱹᱲ ᱨᱩᱣᱟᱹᱲ ᱞᱮᱜᱮ, ᱛᱤᱸᱜᱩ ᱠᱮᱴᱮᱡ ᱞᱮᱜᱮ ᱵᱚᱱ ᱵᱟᱲᱮ ᱫᱟᱨᱮ ᱞᱮᱠᱟ, ᱡᱟᱦᱟᱸ ᱩᱢᱩᱞ ᱞᱟᱛᱟᱨ ᱨᱮ ᱟᱵᱚ ᱜᱤᱫᱽᱨᱟᱹ ᱞᱮᱠᱟ ᱥᱩᱞᱩᱠ ᱥᱩᱯᱩᱨ ᱨᱟᱹᱥᱠᱟᱹ ᱨᱚᱢᱚᱡᱽ ᱛᱮᱵᱚᱱ ᱛᱟᱦᱮᱱᱟ᱾ ᱫᱮᱞᱟ ᱟᱵᱚᱣᱟᱜ ᱫᱷᱚᱨᱚᱢ ᱵᱚᱱ ᱵᱟᱧᱪᱟᱣ ᱛᱟᱵᱚᱱᱟ, ᱯᱟᱹᱨᱥᱤ ᱠᱚᱵᱚᱱ ᱦᱟᱨᱟ ᱨᱟᱠᱟᱵᱟ, ᱥᱟᱶᱦᱮᱫ ᱠᱚᱵᱚᱱ ᱪᱟᱨᱪᱟᱣ ᱤᱫᱤᱭᱟ, ᱥᱟᱶᱛᱟ ᱟᱹᱠᱤᱞ ᱵᱚᱱ ᱥᱟᱯᱲᱟᱣᱟ, ᱜᱮᱭᱟᱱ ᱠᱚᱵᱚᱱ ᱟᱨᱡᱟᱣᱟ᱾ ᱢᱩᱪᱟᱹᱫ ᱟᱱᱟᱝ ᱚᱱᱚᱬᱦᱮ, ᱥᱤᱧ ᱪᱟᱸᱫᱚ᱾ ᱡᱤᱭᱚᱱ ᱠᱟᱹᱢᱤ ᱟᱹᱰᱤ ᱥᱚᱨᱮᱥ, ᱟᱞᱚᱢ ᱵᱟᱹᱜᱤ ᱠᱷᱚᱡᱽ ᱛᱚᱞᱟᱥ᱾ ᱟᱸᱡᱚᱢ ᱩᱛᱟᱹᱨ ᱡᱟᱸᱜᱮ ᱫᱟᱨᱟᱢ, ᱫᱤᱥ ᱦᱩᱫᱤᱥ ᱟᱹᱰᱤ ᱢᱟᱨᱟᱝ᱾ ᱥᱮᱨᱢᱟ ᱢᱩᱪᱟᱹᱫ ᱥᱮ ᱫᱷᱟᱹᱨᱛᱤ ᱪᱟᱵᱟᱜ, ᱨᱩᱣᱟᱹ ᱨᱟᱵᱟᱝ ᱥᱮ ᱦᱚᱲᱢᱚ ᱞᱟᱸᱜᱟ, ᱞᱟᱦᱟᱜ ᱠᱷᱟᱱᱮᱢ ᱧᱟᱢᱟᱢ ᱰᱟᱦᱟᱨ, ᱵᱷᱟᱜᱮ ᱵᱟᱹᱲᱤᱡ ᱡᱷᱚᱛᱚ ᱵᱤᱵᱟᱦᱟᱨ᱾ ᱡᱟᱹᱱᱩᱢ ᱰᱟᱦᱟᱨ ᱛᱮᱭᱟᱨᱚᱜ ᱨᱮᱦᱚᱸ ᱟᱞᱚᱢ ᱵᱟᱹᱜᱤ ᱯᱟᱹᱛᱭᱟᱹᱣ ᱫᱚᱦᱚ᱾ ᱫᱷᱟᱹᱨᱛᱤ ᱨᱮ ᱢᱮᱱᱟᱜ ᱧᱩᱛᱟᱹᱜ ᱛᱮᱦᱮᱧ, ᱦᱤᱡᱩᱜ ᱛᱟᱨᱟᱥ ᱢᱤᱫ ᱫᱤᱱ ᱦᱟᱸᱜ ᱠᱷᱟᱱ᱾ ᱵᱮᱲᱟᱭ ᱨᱟᱠᱟᱵ ᱡᱮᱨᱮᱞ ᱡᱮᱨᱮᱞ, ᱵᱮᱞᱮ ᱤᱫᱤᱜ ᱫᱚ ᱥᱤᱧ ᱡᱚ ᱵᱮᱨᱮᱞ, ᱨᱟᱠᱟᱵ ᱵᱮᱨ ᱥᱮᱫ ᱠᱚᱭᱚᱜ ᱠᱟᱛᱮ ᱟᱢ ᱫᱚ ᱞᱟᱦᱟ ᱤᱫᱤᱜ ᱢᱮ᱾ ᱟᱢᱟᱜ ᱡᱤᱭᱚᱱ ᱰᱷᱚᱸᱰᱟ ᱨᱮᱫᱚ ᱥᱤᱧ ᱪᱟᱸᱫᱚ ᱞᱮᱠᱟ ᱡᱩᱞᱩᱜ ᱢᱮ᱾ ᱡᱩᱣᱟᱹᱱ ᱠᱚᱣᱟᱜ ᱟᱠᱷᱲᱟ ᱨᱮ ᱛᱮᱦᱮᱧ ᱫᱚ ᱯᱮ ᱟᱸᱡᱚᱢ ᱠᱮᱫᱟ ᱚᱱᱚᱬᱦᱮ᱾ ᱱᱤᱭᱟᱹ ᱚᱱᱚᱬᱦᱮ ᱠᱚᱫᱚᱭ ᱚᱞ ᱟᱠᱟᱫᱟ ᱟᱨᱮ ᱯᱟᱲᱦᱟᱣ ᱠᱮᱫᱟ ᱥᱩᱨᱚᱡᱽ ᱥᱚᱨᱮᱱ᱾ ᱱᱤᱛᱚᱜ ᱫᱚ ᱜᱟᱯᱟᱱᱟᱜ ᱟᱠᱷᱲᱟ ᱠᱟᱹᱢᱤ ᱦᱚᱨᱟᱧ ᱞᱟᱹᱭ ᱟᱯᱮ ᱜᱮ᱾ ᱜᱟᱯᱟᱱᱟᱜ ᱥᱟᱱᱛᱟᱲᱤ ᱟᱠᱷᱲᱟ ᱨᱮᱯᱮ ᱟᱸᱡᱚᱢᱟ ᱞᱚᱠᱠᱷᱚᱱ ᱴᱩᱰᱩ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱥᱮᱨᱮᱧ, ᱢᱩᱱᱥᱤ ᱦᱮᱢᱵᱨᱚᱢ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱥᱮᱨᱮᱧ, ᱟᱨ ᱩᱪᱷᱟᱹᱱᱚᱜᱼᱟ ᱛᱷᱩᱛᱤ᱾ ᱥᱟᱱᱛᱟᱲ ᱥᱚᱢᱟᱡᱽ ᱨᱮ ᱦᱟᱺᱰᱤ ᱯᱟᱹᱣᱨᱟᱹ ᱱᱤᱥᱟᱹ ᱵᱟᱵᱚᱫ ᱛᱮ ᱪᱮᱸᱜᱷᱟᱣᱱᱟ᱾ ᱱᱤᱭᱟᱹ ᱵᱟᱵᱚᱫ ᱛᱮ ᱛᱷᱩᱛᱤᱭᱟ ᱯᱩᱨᱱᱚ ᱪᱚᱱᱫᱨᱚ ᱥᱚᱨᱮᱱ᱾ ᱜᱟᱯᱟᱱᱟᱜ ᱟᱠᱷᱲᱟ ᱠᱟᱹᱢᱤ ᱦᱚᱨᱟ ᱯᱮ ᱟᱸᱡᱚᱢ ᱠᱮᱫᱟ᱾ ᱱᱤᱛᱚᱜ ᱫᱚ ᱟᱸᱡᱚᱢ ᱯᱮ ᱦᱮᱢᱪᱚᱸᱫᱽᱨᱚ ᱢᱟᱱᱰᱤ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱞᱟᱜᱽᱲᱮ ᱥᱮᱨᱮᱧ᱾ ᱥᱮᱨᱮᱧ ᱨᱮᱫᱚ ᱥᱚᱨᱚᱥᱣᱚᱛᱤ ᱦᱟᱸᱥᱫᱟ, ᱥᱩᱨᱚᱫᱷᱚᱱᱤ ᱢᱟᱱᱰᱤ ᱟᱨ ᱥᱩᱱᱫᱚᱨᱤ ᱢᱩᱨᱢᱩ᱾ ᱟᱸᱡᱚᱢ ᱯᱮ ᱞᱟᱜᱽᱲᱮ ᱥᱮᱨᱮᱧ᱾ ᱠᱟᱹᱨᱤᱜᱚᱨ᱾ ᱦᱮᱢᱪᱚᱸᱫᱽᱨᱚ᱾